ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱡᱤᱛᱩ ᱢᱩᱱᱰᱟ ᱵᱟᱨᱮ ᱛᱮᱵᱚᱱ ᱨᱚᱯᱚᱲᱟ᱾ ᱟᱹᱰᱤ ᱫᱩᱠ ᱨᱮᱱᱟᱜ ᱠᱟᱛᱷᱟ, ᱱᱤᱭᱟᱹ ᱞᱟᱦᱟᱨᱮ ᱢᱤᱫᱴᱟᱝ ᱵᱷᱤᱰᱤᱭᱳᱧ ᱟᱲᱟᱜ ᱞᱮᱜᱼᱟ᱾ ᱱᱚᱣᱟ ᱫᱚ ᱦᱟᱸᱜ ᱢᱳᱴᱤᱵᱷᱮᱥᱚᱱᱟᱞ ᱞᱮᱠᱟᱱ ᱵᱷᱤᱰᱤᱭᱳ ᱠᱟᱱᱟ᱾ ᱮᱡᱩᱠᱮᱥᱚᱱ ᱛᱤᱱᱟᱹᱜ ᱤᱢᱯᱚᱨᱴᱮᱱᱴᱟ ᱟᱨ ᱵᱟᱝ ᱚᱞ ᱯᱟᱲᱦᱟᱣ ᱨᱮᱱᱟᱜ ᱫᱟᱲᱮ ᱛᱤᱱᱟᱹᱜ ᱢᱮᱱᱟᱜᱼᱟ᱾ ᱚᱞ ᱯᱟᱲᱦᱟᱣ ᱡᱩᱫᱤ ᱢᱤᱫ ᱦᱚᱲ ᱴᱷᱮᱱ ᱛᱟᱦᱮᱱᱟ ᱥᱮ, ᱪᱮᱫ ᱨᱮᱦᱚᱸ ᱵᱟᱭ ᱵᱚᱛᱚᱨᱚᱜᱼᱟᱭ᱾ ᱟᱨ ᱚᱞ ᱯᱟᱲᱦᱟᱣ ᱡᱩᱫᱤ ᱵᱟᱝ ᱛᱟᱦᱮᱱᱟ, ᱦᱟᱱᱛᱮ ᱱᱟᱛᱮ ᱵᱚᱱ ᱠᱟᱹᱢᱤᱭᱟ᱾ ᱥᱟᱹᱨᱤᱜᱮ ᱵᱚᱭᱦᱟ ᱢᱤᱥᱤ ᱠᱚ, ᱡᱤᱛᱩ ᱢᱩᱱᱰᱟ ᱴᱷᱮᱱ ᱚᱞ ᱯᱟᱲᱦᱟᱣ ᱵᱟᱝ ᱛᱟᱦᱮᱸ ᱠᱟᱱᱟᱭ, ᱵᱚᱠᱟ ᱜᱮᱭᱟᱭ, ᱢᱩᱨᱩᱠ ᱜᱮᱭᱟᱭ, ᱱᱟᱪᱟᱨ ᱜᱮᱭᱟᱭ᱾ ᱢᱮᱱ ᱠᱟᱛᱷᱟ ᱦᱩᱭᱩᱜ ᱠᱟᱱᱟ, ᱵᱮᱝᱠ ᱛᱮ ᱪᱟᱞᱟᱣ ᱮᱱᱟᱭ ᱴᱟᱠᱟ ᱩᱴᱷᱟᱹᱣ, ᱪᱮᱫ ᱠᱚ ᱛᱟᱨ ᱠᱚ ᱢᱮᱛᱟ ᱫᱮᱭᱟ, ᱪᱮᱫ ᱮ ᱵᱩᱡᱷᱟᱹᱣ ᱠᱮᱜᱼᱟᱭ, ᱢᱩᱪᱟᱹᱫ ᱨᱮ ᱟᱡ ᱢᱤᱥᱨᱟ ᱜᱚᱡ ᱦᱚᱲᱢᱚ ᱡᱟᱦᱟᱸ ᱫᱚ ᱛᱚᱯᱟ ᱞᱮᱜᱼᱟᱭ 2 ᱪᱟᱸᱫᱚ ᱞᱟᱦᱟᱨᱮ, ᱚᱱᱟ ᱛᱟᱲᱟᱣ ᱩᱴᱠᱟᱹᱣ ᱠᱟᱛᱮ ᱜᱚᱜ ᱠᱟᱛᱮ ᱮ ᱪᱟᱞᱟᱣ ᱮᱱᱟ᱾ ᱪᱮᱫᱟᱜ ᱥᱮ ᱵᱮᱝᱠ ᱨᱮᱠᱚ ᱢᱮᱛᱟ ᱫᱮ ᱛᱟᱦᱮᱸᱜᱼᱟ, ᱡᱟᱦᱟᱸᱭᱟᱜ ᱮᱠᱟᱣᱩᱱᱴ ᱠᱟᱱᱟ ᱩᱱᱤ ᱦᱮᱡ ᱞᱮᱱᱟ, ᱴᱟᱠᱟ ᱫᱚ ᱧᱟᱢᱚᱜᱼᱟ᱾ ᱟᱫᱚ ᱚᱱᱟ ᱮᱠᱟᱣᱩᱱᱴ ᱢᱟ ᱟᱡᱤᱡ ᱢᱤᱥᱨᱟᱣᱟᱜ ᱠᱟᱱᱟ, 19,300 ᱴᱟᱠᱟ ᱛᱟᱦᱮᱸ ᱠᱟᱱᱟ ᱚᱱᱟ ᱮᱠᱟᱣᱩᱱᱴ ᱨᱮ᱾ ᱡᱤᱛᱩ ᱢᱩᱱᱰᱟ ᱡᱚᱠᱷᱚᱱ ᱟᱹᱜᱩ ᱠᱚ ᱞᱟᱹᱭ ᱟᱫᱮᱭᱟ ᱰᱮᱛᱷ ᱥᱟᱨᱴᱤᱯᱷᱤᱠᱮᱴ, ᱩᱱᱤ ᱫᱚ ᱪᱮᱫ ᱦᱚᱸ ᱵᱟᱭ ᱵᱩᱡᱷᱟᱹᱣ ᱫᱟᱲᱮᱭᱟᱜᱼᱟ᱾ ᱚᱱᱟ ᱠᱷᱟᱹᱛᱤᱨ ᱢᱩᱪᱟᱹᱫ ᱨᱮ ᱮᱠᱟᱣᱩᱱᱴ ᱦᱳᱞᱰᱟᱨ ᱜᱮ ᱤᱫᱤ ᱠᱮᱫᱮᱭᱟᱭ᱾ ᱪᱟᱞᱟᱣ ᱠᱟᱛᱮ ᱢᱮᱛᱟᱣ ᱠᱟᱱᱟᱭ, "ᱱᱩᱜᱼᱩᱭ ᱟᱹᱜᱩ ᱠᱟᱫᱮᱭᱟ, ᱱᱩᱜᱼᱩ ᱱᱩᱭᱟᱜ ᱮᱠᱟᱣᱩᱱᱴ ᱠᱟᱱᱟ, ᱱᱮ ᱴᱤᱯᱟᱹ ᱦᱟᱛᱟᱣ ᱯᱮ ᱟᱨ ᱯᱩᱭᱥᱟᱹ ᱤᱢᱟᱹᱧ ᱯᱮ, ᱪᱮᱫᱟᱜ ᱥᱮ ᱱᱩᱭ ᱫᱚᱭ ᱜᱚᱡ ᱟᱠᱟᱱᱟ᱾" ᱢᱟᱲᱟᱝ ᱦᱚᱸᱭ ᱞᱟᱹᱭᱮᱫ ᱛᱟᱦᱮᱸᱜᱼᱟ ᱜᱚᱡ ᱟᱠᱟᱱᱟ, ᱵᱟᱠᱚ ᱯᱟᱹᱛᱭᱟᱹᱜ ᱠᱟᱱ ᱛᱟᱦᱮᱸᱫ᱾ ᱛᱚ ᱠᱟᱛᱷᱟ ᱫᱚ ᱦᱩᱭᱩᱜ ᱠᱟᱱᱟ, ᱩᱱᱤ ᱫᱚᱭ ᱱᱤᱨᱤᱦᱚ ᱜᱮᱭᱟ, ᱢᱮᱱᱠᱷᱟᱱ ᱱᱤᱭᱚᱢ ᱠᱟᱹᱱᱩᱱ ᱱᱩᱱᱟᱹᱜ ᱢᱮᱱᱟᱜᱼᱟ ᱟᱵᱚ ᱱᱚᱣᱟ ᱥᱤᱥᱴᱮᱢ ᱨᱮ, ᱱᱤᱭᱚᱢ ᱠᱟᱹᱱᱩᱱ ᱵᱟᱦᱨᱮ ᱛᱮ ᱪᱟᱞᱟᱣ ᱠᱟᱛᱮ ᱪᱮᱫ ᱦᱚᱸ ᱵᱟᱝ ᱵᱚᱱ ᱪᱤᱠᱟᱹ ᱫᱟᱲᱮᱭᱟᱜᱼᱟ᱾ ᱱᱤᱭᱚᱢ ᱠᱟᱹᱱᱩᱱ ᱵᱷᱤᱛᱤᱨ ᱨᱮ ᱛᱟᱦᱮᱸ ᱠᱟᱛᱮ ᱵᱚᱱ ᱪᱤᱠᱟᱹᱭᱟ᱾ ᱡᱩᱫᱤ ᱚᱞ ᱯᱟᱲᱦᱟᱣ ᱠᱚᱜᱼᱟᱭ ᱡᱤᱛᱩ ᱢᱩᱱᱰᱟ, ᱛᱚᱵᱮ ᱫᱚᱭ ᱴᱷᱤᱠᱟᱹ ᱠᱮᱭᱟ, ᱚᱦᱚ, ᱱᱚᱣᱟ ᱱᱚᱣᱟ ᱫᱚᱨᱠᱟᱨᱚᱜᱼᱟ᱾ ᱪᱟᱞᱟᱣ ᱠᱚᱜᱼᱟᱭ, ᱥᱟᱨᱴᱤᱯᱷᱤᱠᱮᱴ ᱮ ᱩᱰᱩᱠ ᱠᱮᱭᱟᱭ, ᱤᱱᱟᱹ ᱯᱚᱨᱮ ᱪᱟᱞᱟᱣ ᱠᱚᱜᱼᱟᱭ᱾ ᱟᱨ ᱡᱩᱫᱤ ᱚᱞ ᱯᱟᱲᱦᱟᱣ ᱠᱚᱜᱼᱟᱭ, ᱩᱱᱤ ᱛᱤᱥ ᱨᱮᱦᱚᱸ ᱵᱟᱭ ᱥᱟᱦᱚᱥ ᱠᱮᱭᱟᱭ ᱡᱮ ᱱᱩᱭ ᱜᱚᱡ ᱦᱚᱲᱢᱚ ᱚᱠᱚᱭ ᱜᱚᱡ ᱟᱠᱟᱱᱟᱭ, ᱩᱱᱤᱧ ᱛᱟᱲᱟᱣ ᱩᱴᱠᱟᱹᱭᱟ᱾ ᱢᱤᱫᱴᱟᱝ ᱵᱚᱛᱚᱨ ᱞᱮᱠᱟᱱ ᱡᱤᱱᱤᱥ ᱢᱮᱱᱟᱜᱼᱟ᱾ ᱟᱨ ᱢᱤᱫᱴᱟᱝ ᱦᱩᱭᱩᱜ ᱠᱟᱱᱟ, ᱢᱚᱱᱮ ᱨᱮ ᱦᱤᱡᱩᱜᱼᱟ, ᱦᱮᱥ, ᱪᱮᱫ ᱠᱚ ᱞᱟᱹᱭᱟ, ᱜᱚᱡ ᱦᱚᱲᱢᱚ ᱤᱫᱤ ᱠᱟᱛᱮᱧ ᱪᱟᱞᱟᱜᱼᱟ, 19,000 ᱴᱟᱠᱟ ᱵᱟᱠᱷᱨᱟ, ᱦᱮᱥ, ᱪᱷᱟᱲᱚ, ᱡᱟᱦᱟᱸ ᱜᱚᱫ ᱟᱠᱟᱱ ᱜᱮ, ᱵᱟᱠᱷᱟᱡ ᱪᱟᱞᱟᱣᱮᱱᱟ, 19-20 ᱦᱟᱡᱟᱨ ᱪᱟᱞᱟᱣᱮᱱᱟ, ᱱᱚᱝᱠᱟ ᱵᱚᱱ ᱵᱷᱟᱹᱵᱤᱭᱟ᱾ ᱢᱮᱱᱠᱷᱟᱱ ᱡᱤᱛᱩ ᱢᱩᱱᱰᱟ ᱵᱟᱠᱷᱨᱟ ᱫᱚ 19-20 ᱦᱟᱡᱟᱨ ᱫᱚ ᱟᱹᱰᱤ ᱤᱢᱯᱚᱨᱴᱮᱱᱴ᱾ 19,000 ᱴᱟᱠᱟ ᱛᱤᱱᱟᱹᱜ ᱪᱮᱫ ᱠᱚ ᱟᱹᱠᱷᱨᱤᱧ ᱠᱟᱛᱮᱫ, ᱢᱮᱨᱚᱢ ᱰᱟᱝᱨᱤ ᱟᱹᱠᱷᱨᱤᱧ ᱠᱟᱛᱮᱫ ᱚᱱᱟ ᱦᱟᱸᱜ ᱮ ᱡᱟᱣᱨᱟ ᱠᱟᱜᱼᱟ, ᱟᱹᱰᱤ ᱤᱢᱯᱚᱨᱴᱮᱱᱴ᱾ ᱛᱮᱦᱮᱧ ᱩᱱᱠᱩ ᱦᱚᱲᱤᱧ ᱥᱟᱨᱦᱟᱣᱤᱧ ᱪᱟᱞ ᱟᱠᱚᱣᱟ, ᱡᱟᱦᱟᱸᱭ ᱢᱟᱱᱮ ᱱᱤᱛᱚᱜ ᱦᱮᱡ ᱠᱟᱛᱮᱫ ᱡᱤᱛᱩ ᱢᱩᱱᱰᱟ ᱠᱚ ᱦᱮᱞᱯ ᱮ ᱠᱟᱱᱟ᱾ ᱟᱹᱰᱤ ᱵᱮᱥ ᱵᱮᱥ ᱦᱚᱲ ᱱᱤᱛᱚᱜ ᱫᱷᱟᱹᱵᱤᱡ ᱦᱚᱸ ᱫᱩᱱᱤᱭᱟᱹ ᱨᱮ ᱢᱮᱱᱟᱜ ᱟᱠᱟᱫ ᱠᱚᱣᱟ᱾ ᱢᱤᱫᱴᱟᱝ ᱯᱷᱤᱡᱤᱠᱥ ᱵᱟᱞᱟ, ᱢᱤᱫᱴᱟᱝ ᱮᱠᱟᱰᱮᱢᱤ ᱨᱤᱱᱤᱡ ᱢᱤᱫᱴᱟᱝ ᱢᱟᱥᱴᱟᱨ ᱚᱱᱚᱨ ᱞᱟᱹᱭ ᱜᱟᱱᱚᱜᱚᱜᱼᱟ, ᱡᱟᱦᱟᱸ ᱫᱚᱠᱚ ᱢᱮᱛᱟᱭ ᱠᱟᱱᱟ ᱟᱞᱚᱠ ᱥᱟᱨ, 10 ᱞᱟᱠᱷ ᱴᱟᱠᱟ ᱰᱚᱱᱮᱥᱚᱱᱮ ᱮᱢ ᱠᱟᱜᱼᱟᱭ᱾ ᱡᱤᱛᱩ ᱢᱩᱱᱰᱟ 10 ᱞᱟᱠᱷ ᱴᱟᱠᱟᱭ ᱮᱢᱟᱫᱮᱭᱟᱭ᱾ ᱟᱵᱚ ᱵᱚᱱ ᱵᱷᱟᱹᱵᱤᱭᱟ ᱱᱚᱣᱟ ᱫᱩᱱᱤᱭᱟᱹ ᱨᱮ ᱡᱷᱚᱛᱚ ᱦᱚᱲ ᱠᱚ ᱠᱷᱟᱨᱟᱯ ᱜᱮᱭᱟ᱾ ᱵᱟᱝ, ᱵᱮᱥ ᱦᱚᱲ ᱦᱚᱸ ᱢᱮᱱᱟᱜ ᱠᱚᱣᱟ᱾ ᱡᱩᱫᱤ ᱵᱮᱥ ᱦᱚᱲ ᱵᱟᱝ ᱠᱚ ᱛᱟᱦᱮᱸ ᱠᱚᱜᱼᱟ, ᱩᱱᱤ ᱟᱞᱚᱠ ᱥᱟᱨ ᱫᱚ ᱪᱮᱫ ᱠᱷᱟᱹᱛᱤᱨ 10 ᱞᱟᱠᱷ ᱴᱟᱠᱟ ᱫᱚᱭ ᱮᱢᱟᱫᱮᱭᱟ ᱡᱤᱛᱩ ᱢᱩᱱᱰᱟ? ᱪᱮᱫ ᱚᱸᱰᱮ ᱠᱷᱚᱡ ᱥᱣᱟᱨᱛᱷᱚ ᱛᱟᱭ? ᱪᱮᱫ ᱦᱚᱸ ᱥᱣᱟᱨᱛᱷᱚ ᱫᱚ ᱵᱟᱹᱱᱩᱜ ᱛᱟᱭᱟ᱾ 10 ᱞᱟᱠᱷ ᱴᱟᱠᱟ ᱰᱚᱱᱮᱴ ᱠᱮᱫᱟᱭ᱾ ᱠᱟᱨᱚᱱ ᱩᱱᱤ ᱦᱚᱸᱭ ᱵᱟᱰᱟᱭᱟ ᱨᱮᱸᱜᱮᱡ ᱦᱚᱲᱟᱜ ᱢᱟᱱᱮ ᱛᱤᱱᱟᱹᱜ ᱫᱚᱨᱠᱟᱨ ᱴᱟᱠᱟ ᱯᱚᱭᱥᱟ᱾ ᱟᱨ ᱡᱮ ᱴᱟᱠᱟ ᱯᱚᱭᱥᱟ ᱮᱢ ᱠᱟᱛᱮ ᱦᱚᱸ ᱩᱱᱤᱭᱟᱜ ᱯᱨᱚᱵᱞᱮᱢ ᱥᱚᱞᱵᱷ ᱮᱱᱟ, ᱚᱱᱠᱟ ᱫᱚ ᱵᱟᱝᱟ᱾ ᱡᱤᱛᱩ ᱢᱩᱱᱰᱟ ᱞᱮᱠᱟᱱ ᱠᱚ ᱟᱹᱰᱤ ᱜᱟᱱ ᱦᱚᱲ ᱟᱵᱚ ᱥᱟᱶᱛᱟ ᱛᱟᱞᱟᱨᱮ, ᱟᱵᱚ ᱫᱩᱱᱤᱭᱟᱹ ᱨᱮ ᱢᱮᱱᱟᱜ ᱠᱚᱣᱟ᱾ ᱱᱚᱣᱟ ᱠᱟᱛᱷᱟ ᱱᱚᱝᱠᱟ ᱦᱟᱦᱟᱲᱟ ᱵᱩᱡᱷᱟᱹᱣ ᱮᱱᱟ, ᱱᱚᱝᱠᱟ ᱵᱷᱟᱭᱨᱟᱞ ᱮᱱᱟ, ᱢᱩᱪᱟᱹᱫ ᱨᱮ ᱟᱢᱮᱨᱤᱠᱟ ᱥᱮᱴᱮᱨ ᱮᱱᱟ᱾ ᱢᱤᱫᱴᱟᱝ ᱴᱩᱭᱤᱴ ᱤᱧ ᱧᱮᱞ ᱦᱚᱪᱚᱭᱮᱫ ᱯᱮ ᱛᱟᱵᱚᱱᱟ, ᱧᱮᱞ ᱛᱟᱵᱚᱱ ᱯᱮ᱾ ᱱᱚᱰᱮ ᱚᱞ ᱟᱠᱟᱱᱟ, 200 ᱰᱚᱞᱟᱨ ᱵᱟᱠᱷᱨᱟ, 200 ᱰᱚᱞᱟᱨ ᱫᱚ 19-20 ᱦᱟᱡᱟᱨ ᱦᱩᱭᱩᱜᱼᱟ᱾ 200 ᱰᱚᱞᱟᱨ ᱵᱟᱠᱷᱨᱟ ᱢᱤᱫᱴᱟᱝ ᱦᱚᱲ ᱟᱡᱤᱡ ᱢᱤᱥᱨᱟᱛ ᱛᱮᱭᱟᱜ ᱜᱚᱡ ᱦᱚᱲᱢᱚ ᱵᱷᱩᱛ ᱠᱚᱝᱠᱟᱲ ᱜᱚᱜ ᱟᱛᱮᱫ ᱵᱮᱝᱠ ᱛᱮ ᱪᱟᱞᱟᱣᱮᱱᱟ᱾ ᱵᱷᱟᱹᱵᱤ ᱛᱟᱵᱚᱱ ᱯᱮ, ᱛᱤᱱᱟᱹᱜ ᱛᱟᱭ ᱫᱚᱨᱠᱟᱨ, ᱛᱤᱱᱟᱹᱜ ᱨᱮᱸᱜᱮᱡ ᱱᱟᱪᱟᱨ ᱢᱮᱱᱟᱜ ᱵᱚᱱᱟ, ᱵᱷᱟᱹᱵᱤ ᱛᱟᱵᱚᱱ ᱯᱮ ᱱᱚᱣᱟ ᱫᱩᱱᱤᱭᱟᱹ ᱨᱮ᱾ ᱟᱨ ᱥᱚᱨᱠᱟᱨ ᱠᱚ ᱞᱟᱹᱭᱮᱫᱼᱟ ᱪᱮᱫ, ᱟᱵᱚ ᱫᱚᱵᱚᱱ ᱠᱤᱥᱟᱹᱬ ᱪᱟᱵᱟ ᱟᱠᱟᱱᱟ, ᱟᱵᱚ ᱫᱚ ᱢᱟᱱᱮ ᱴᱟᱠᱟ ᱯᱩᱭᱥᱟᱹ ᱨᱳᱡᱽᱜᱟᱨ ᱨᱮ, ᱠᱳᱢᱯᱟᱱᱤ ᱵᱮᱱᱟᱣ ᱨᱮ ᱯᱩᱨᱟᱹ ᱴᱚᱯ ᱨᱮ ᱢᱮᱱᱟᱜ ᱵᱚᱱᱟ, ᱟᱹᱰᱤ ᱜᱟᱱ ᱵᱚᱱ ᱩᱱᱱᱚᱛᱤ ᱠᱟᱜᱼᱟ᱾ ᱭᱟ ᱡᱤᱛᱩ ᱢᱩᱱᱰᱟᱹ ᱧᱮᱞᱮ ᱯᱮ, ᱩᱱᱱᱚᱛᱤ ᱞᱮᱠᱷᱟᱱ ᱫᱚ ᱩᱱᱤ ᱫᱚ ᱪᱮᱫ ᱠᱷᱟᱹᱛᱤᱨ ᱜᱚᱜ ᱠᱟᱛᱮ ᱫᱚᱭ ᱪᱟᱞᱟᱣ ᱠᱚᱜᱼᱟᱭ ᱵᱮᱝᱠ ᱛᱮᱫᱚ? ᱩᱱᱱᱚᱛᱤ ᱞᱮᱠᱷᱟᱱ ᱪᱮᱫ ᱠᱷᱟᱹᱛᱤᱨ ᱛᱮᱦᱮᱧ ᱫᱷᱟᱹᱵᱤᱡ ᱩᱱᱤ ᱢᱩᱨᱩᱠᱷ ᱢᱮᱱᱟᱭᱟ? ᱩᱱᱤ ᱴᱷᱮᱡ ᱪᱤᱠᱟᱹᱛᱮ ᱥᱟᱦᱟᱡᱽᱡᱚ ᱵᱟᱝ ᱥᱮᱴᱮᱨ ᱞᱮᱱᱟ? ᱩᱱᱤ ᱴᱷᱮᱡ ᱪᱤᱠᱟᱹᱛᱮ ᱚᱞ ᱯᱟᱲᱦᱟᱣ ᱵᱟᱝ ᱥᱮᱴᱮᱨ ᱞᱮᱱᱟ? ᱠᱩᱠᱞᱤ ᱛᱟᱵᱚᱱ ᱯᱮ, ᱥᱚᱨᱠᱟᱨ ᱡᱟᱦᱟᱸᱭ ᱠᱚ ᱢᱮᱱᱟᱜ ᱯᱮᱭᱟ, ᱱᱮᱛᱟ ᱢᱚᱱᱛᱨᱤ ᱡᱟᱦᱟᱸᱭ ᱠᱚᱯᱮ ᱛᱤᱸᱜᱩᱱ ᱠᱟᱱᱟ, ᱟᱯᱮ ᱟᱯᱮ ᱛᱮ ᱠᱩᱠᱞᱤ ᱛᱟᱵᱚᱱ ᱯᱮ, ᱛᱤᱱᱟᱹᱜ ᱵᱚᱱ ᱩᱱᱱᱚᱛᱤ ᱠᱟᱜᱼᱟ? ᱪᱮᱫ ᱠᱮᱣᱡᱷᱚᱨ ᱰᱤᱥᱴ ᱨᱮᱫᱚ ᱨᱟᱡᱽᱱᱮᱛᱟ ᱵᱟᱠᱚ ᱛᱟᱦᱮᱸ ᱠᱟᱱᱟ? 50 ᱵᱚᱨᱥᱚ ᱢᱟᱲᱟᱝ ᱠᱷᱚᱱ ᱛᱟᱦᱮᱸ ᱠᱟᱱᱟ ᱠᱚ᱾ ᱥᱠᱩᱞ ᱠᱚᱞᱮᱡᱽ ᱵᱟᱝ ᱛᱟᱦᱮᱸ ᱠᱟᱱᱟ? ᱛᱟᱦᱮᱸ ᱠᱟᱱᱟ᱾ ᱛᱚ ᱡᱤᱛᱩ ᱢᱩᱱᱰᱟ ᱪᱤᱠᱟᱹᱛᱮ ᱚᱸᱰᱮ ᱠᱷᱚᱱᱮ ᱵᱚᱧᱪᱤᱛᱚᱭᱮᱱᱟᱭ? ᱪᱤᱠᱟᱹᱛᱮ ᱵᱟᱭ ᱥᱮᱴᱮᱨ ᱞᱮᱱᱟ ᱥᱠᱩᱞ? ᱠᱩᱠᱞᱤ ᱛᱟᱵᱚᱱ ᱯᱮ, ᱪᱮᱫ ᱵᱚᱱ ᱩᱱᱱᱚᱛᱤ ᱠᱟᱜᱼᱟ, ᱪᱮᱫ ᱵᱚᱱ ᱰᱮᱵᱷᱞᱚᱯ ᱠᱟᱜᱼᱟ? ᱟᱹᱰᱤ ᱫᱩᱠ ᱨᱮᱱᱟᱜ ᱠᱟᱛᱷᱟ ᱱᱚᱣᱟ ᱫᱚ᱾ ᱡᱤᱛᱩ ᱢᱩᱱᱰᱟ ᱢᱟᱱᱮ ᱛᱮᱦᱮᱧᱮ ᱯᱨᱚᱢᱟᱬ ᱠᱮᱜᱼᱟᱭ, ᱛᱮᱦᱮᱧᱮ ᱯᱨᱚᱢᱟᱬ ᱠᱮᱜᱼᱟᱭ ᱡᱮ ᱴᱟᱠᱟ ᱯᱩᱭᱥᱟᱹ ᱤᱧᱟᱹᱜ ᱛᱤᱱᱟᱹᱜ ᱫᱚᱨᱠᱟᱨ, ᱟᱯᱮ ᱵᱟᱯᱮ ᱯᱟᱹᱛᱭᱟᱹᱜ ᱠᱟᱱ ᱛᱟᱦᱮᱸᱫ ᱤᱧ ᱥᱟᱹᱨᱤᱧ ᱞᱟᱹᱭᱮᱜᱼᱟ ᱢᱮᱱᱛᱮ᱾ ᱱᱤᱛᱚᱜ ᱴᱷᱤᱠᱟᱹᱭ ᱯᱮ, ᱤᱧ ᱫᱚ ᱥᱟᱹᱨᱤ ᱜᱤᱧ ᱞᱟᱹᱭᱮᱫ ᱛᱟᱦᱮᱸᱫ᱾ ᱤᱧᱤᱡ ᱢᱤᱥᱨᱟ ᱫᱚᱭ ᱜᱚᱡ ᱟᱠᱟᱱᱟ, ᱟᱨ ᱚᱱᱟ ᱯᱩᱭᱥᱟᱹ ᱫᱚ ᱤᱧ ᱱᱤᱦᱟᱹᱛᱤ ᱛᱤᱧ ᱫᱚᱨᱠᱟᱨ, ᱚᱠᱟᱨᱮ ᱧᱟᱢᱟᱹᱧ? ᱛᱚ ᱱᱤᱛᱚᱜ ᱱᱮᱛᱟ ᱢᱚᱱᱛᱨᱤᱭᱟᱜ ᱢᱮᱱ ᱨᱟᱲᱟᱜ ᱠᱟᱱᱟ, ᱦᱤᱡᱩᱜ ᱠᱟᱱᱟ ᱠᱚ, ᱰᱚᱱᱮᱥᱚᱱ ᱠᱚ ᱮᱢᱟᱭ ᱠᱟᱱᱟ᱾ ᱮᱱᱛᱮ ᱨᱮᱦᱚᱸ ᱧᱮᱞ ᱛᱟᱵᱚᱱ ᱯᱮ, ᱟᱞᱚᱠ ᱥᱟᱨ ᱩᱱᱤ ᱦᱮᱡ ᱠᱟᱛᱮ 10 ᱞᱟᱠᱷ ᱴᱟᱠᱟ ᱰᱚᱱᱮᱴ ᱠᱮᱜᱼᱟᱭ, ᱢᱮᱱᱠᱷᱟᱱ ᱪᱤᱯ ᱢᱤᱱᱤᱥᱴᱟᱨ ᱢᱮᱱᱟᱭ ᱠᱟᱫᱮᱭᱟ, ᱮᱢᱮᱞᱮ ᱮᱢᱯᱤ ᱢᱮᱱᱟᱜ ᱠᱟᱜ ᱠᱚᱣᱟ, ᱩᱠᱩᱨ ᱤᱱᱟᱹᱜ ᱜᱟᱱ ᱰᱚᱱᱮᱴ ᱵᱟᱠᱷᱨᱟ ᱱᱚᱰᱮ ᱠᱚᱞᱡᱟ ᱛᱟᱦᱮᱸ ᱫᱚᱨᱠᱟᱨ᱾ ᱱᱚᱰᱮ ᱟᱵᱚᱨᱮᱱ ᱱᱮᱛᱟ ᱢᱚᱱᱛᱨᱤ ᱫᱚ ᱥᱚᱨᱠᱟᱨᱟᱜ ᱯᱩᱭᱥᱟᱹ ᱜᱮᱠᱚ ᱮᱢᱚᱜᱼᱟ, ᱱᱤᱡᱚᱨ ᱯᱩᱭᱥᱟᱹ ᱫᱚ ᱵᱟᱝᱟ᱾ ᱟᱨ ᱚᱠᱚᱭ ᱰᱚᱱᱮᱴ ᱠᱮᱜᱼᱟᱭ ᱟᱞᱚᱠ ᱥᱟᱨ, ᱚᱱᱟ ᱫᱚ ᱚᱠᱚᱭᱟᱜ? ᱥᱚᱨᱠᱟᱨᱟᱜ ᱯᱩᱭᱥᱟᱹ᱾ ᱟᱡ ᱮ ᱤᱱᱠᱚᱢ ᱠᱟᱜᱼᱟᱭ, ᱟᱡᱟᱜ ᱯᱩᱭᱥᱟᱹᱭ ᱮᱢ ᱠᱟᱜᱼᱟ᱾ ᱵᱟᱴ ᱱᱮᱛᱟ ᱢᱚᱱᱛᱨᱤ ᱫᱚ ᱧᱮᱞ ᱟᱠᱚ, ᱚᱦᱚ, ᱱᱚᱰᱮ 50,000, 30,000, 10,000, 10 ᱞᱟᱠᱷ ᱢᱟ ᱟᱹᱰᱤ ᱫᱩᱨᱚᱨ ᱠᱟᱛᱷᱟ᱾ ᱢᱤᱫᱴᱮᱱ ᱦᱚᱲᱮ ᱜᱚᱡᱚᱜ ᱨᱮᱦᱚᱸ 10 ᱞᱟᱠᱷ ᱵᱟᱠᱚ ᱮᱢᱟ, ᱦᱚᱲᱮ ᱜᱚᱡᱚᱜ ᱨᱮᱦᱚᱸ 10 ᱞᱟᱠᱷ ᱵᱟᱠᱚ ᱮᱢᱟ᱾ ᱟᱹᱰᱤ ᱫᱩᱠ ᱵᱩᱡᱷᱟᱹᱜ᱾ ᱟᱵᱚ ᱫᱚ ᱪᱤᱠᱟᱹ ᱛᱮᱵᱚᱱ ᱮᱴᱟᱜ ᱦᱚᱲ ᱫᱚᱵᱚᱱ ᱫᱚᱥ ᱫᱟᱲᱮᱭᱟᱠᱚᱣᱟ ᱡᱤᱛᱩ ᱢᱩᱱᱰᱟ ᱠᱮᱥ ᱨᱮᱫᱚ? ᱟᱵᱚᱣᱟᱜ ᱵᱷᱩᱞ ᱜᱮ, ᱢᱮᱱᱫᱚ ᱱᱮᱛᱟ ᱢᱚᱱᱛᱨᱤ ᱥᱚᱨᱠᱟᱨᱟᱜ ᱵᱷᱩᱞ ᱜᱮ᱾ ᱥᱚᱨᱠᱟᱨ ᱥᱩᱵᱤᱫᱷᱟ ᱩᱱᱤ ᱴᱷᱮᱡ ᱵᱟᱝ ᱥᱮᱴᱮᱨ ᱟᱠᱟᱱᱟ, ᱥᱚᱨᱠᱟᱨᱟᱜ ᱮᱡᱩᱠᱮᱥᱚᱱ ᱩᱱᱤ ᱴᱷᱮᱡ ᱵᱟᱝ ᱥᱮᱴᱮᱨ ᱟᱠᱟᱱᱟ, ᱥᱚᱨᱠᱟᱨᱟᱜ ᱰᱤᱡᱤᱴᱟᱞ ᱤᱱᱰᱤᱭᱟ ᱡᱟᱦᱟᱸ ᱵᱚᱱ ᱞᱟᱹᱭᱮᱜᱼᱟ, ᱩᱱᱤ ᱴᱷᱮᱡ ᱵᱟᱝ ᱥᱮᱴᱮᱨ ᱟᱠᱟᱱᱟ᱾ ᱰᱤᱡᱤᱴᱟᱞ ᱤᱱᱰᱤᱭᱟ ᱡᱩᱫᱤ ᱥᱮᱴᱮᱨ ᱠᱚᱜᱼᱟ, ᱡᱤᱛᱩ ᱢᱩᱱᱰᱟ ᱛᱮᱦᱮᱧ ᱵᱷᱩᱛ ᱠᱚᱝᱠᱟᱲ ᱤᱫᱤ ᱠᱟᱛᱮ ᱜᱚᱜ ᱠᱟᱛᱮ ᱵᱮᱝᱠ ᱛᱮ ᱵᱟᱭ ᱪᱟᱞᱟᱣ᱾ ᱥᱤᱥᱴᱮᱢ ᱫᱚ ᱴᱷᱤᱠ ᱜᱮᱭᱟ, ᱥᱤᱥᱴᱮᱢ ᱫᱚ ᱮᱡᱩᱠᱮᱴᱮᱰ ᱦᱚᱲ ᱵᱟᱠᱷᱨᱟ ᱫᱚ ᱴᱷᱤᱠ ᱜᱮᱭᱟ, ᱢᱮᱱᱠᱷᱟᱱ ᱢᱤᱫᱴᱮᱱ ᱨᱮᱸᱜᱮᱡ ᱱᱟᱪᱟᱨ ᱟᱱᱮᱡᱩᱠᱮᱴᱮᱰ ᱦᱚᱲ ᱫᱚ ᱪᱮᱫ ᱮ ᱪᱤᱠᱟᱹ ᱫᱟᱲᱮᱭᱟᱜᱼᱟ ᱥᱤᱥᱴᱮᱢ ᱛᱟᱞᱟᱨᱮ? ᱱᱚᱜᱼᱚᱭ ᱱᱚᱣᱟ ᱠᱚ ᱡᱮ ᱰᱮᱛᱷ ᱥᱟᱨᱴᱤᱯᱷᱤᱠᱮᱴ ᱚᱰᱚᱠ ᱢᱮ, ᱪᱟᱞᱟᱣ ᱦᱩᱭᱩᱜᱼᱟ ᱦᱚᱥᱯᱤᱴᱟᱞ, ᱯᱨᱩᱯᱷ ᱮᱢ ᱦᱩᱭᱩᱜᱼᱟ, ᱫᱚᱨᱠᱷᱟᱥᱛᱚ ᱚᱞ ᱦᱩᱭᱩᱜᱼᱟ, ᱥᱚᱨᱯᱚᱧᱪ ᱥᱟᱭᱤᱱ ᱫᱚᱨᱠᱟᱨᱚᱜᱼᱟ, ᱫᱩᱱᱤᱭᱟᱹ ᱚᱝᱜᱚᱱᱵᱟᱲᱤ ᱥᱟᱭᱤᱱ ᱫᱚᱨᱠᱟᱨᱚᱜᱼᱟ, ᱤᱱᱟᱹ ᱯᱚᱨᱮ ᱰᱮᱛᱷ ᱥᱟᱨᱴᱤᱯᱷᱤᱠᱮᱴ ᱧᱟᱢᱚᱜᱼᱟ᱾ ᱚᱱᱟ ᱵᱟᱠᱷᱨᱟ ᱯᱨᱚᱥᱮᱥ ᱢᱮᱱᱟᱜᱼᱟ, 1 ᱪᱟᱸᱫᱚ 2 ᱪᱟᱸᱫᱚ ᱯᱚᱨᱮ ᱦᱤᱡᱩᱜᱼᱟ᱾ ᱵᱟᱨᱛᱷ ᱥᱟᱨᱴᱤᱯᱷᱤᱠᱮᱴ, ᱰᱮᱛᱷ ᱥᱟᱨᱴᱤᱯᱷᱤᱠᱮᱴ ᱡᱷᱚᱛᱚ ᱜᱮ ᱴᱟᱭᱤᱢ ᱞᱟᱜᱟᱜᱼᱟ᱾ ᱤᱱᱟᱹ ᱯᱚᱨᱮ ᱦᱚᱸ ᱵᱟᱝ ᱜᱟᱱᱚᱜ ᱠᱷᱟᱱ ᱫᱚ ᱞᱤᱜᱟᱞ ᱦᱮᱭᱟᱨ ᱫᱚᱨᱠᱟᱨᱚᱜᱼᱟ᱾ ᱫᱩᱱᱤᱭᱟᱹ ᱡᱟᱠ ᱨᱤᱱ ᱵᱚᱝᱥᱚᱢ ᱢᱤᱫ ᱴᱷᱮᱱ ᱠᱚᱣᱟ, ᱡᱚᱛᱚ ᱦᱚᱲᱟᱜ ᱥᱟᱭᱤᱱ ᱫᱚᱨᱠᱟᱨᱚᱜᱼᱟ, ᱡᱚᱛᱚ ᱦᱚᱲᱟᱜ ᱯᱨᱮᱡᱮᱱᱴ ᱨᱮ ᱩᱠᱤᱞ ᱥᱟᱢᱱᱟ ᱨᱮ ᱥᱟᱭᱤᱱ ᱢᱟᱨᱟᱣ ᱦᱩᱭᱩᱜᱼᱟ᱾ ᱤᱱᱟᱹ ᱯᱚᱨᱮ ᱠᱳᱨᱴ ᱠᱷᱚᱡ ᱚᱱᱟ ᱵᱮᱱᱟᱣ ᱠᱟᱛᱮ ᱦᱤᱡᱩᱜᱼᱟ᱾ ᱴᱟᱭᱤᱢ ᱞᱟᱜᱟᱜᱼᱟ ᱱᱚᱣᱟ ᱠᱚ᱾ ᱩᱱᱟᱹᱜ ᱯᱮᱥᱮᱱᱥ ᱡᱤᱛᱩ ᱢᱩᱱᱰᱟ ᱴᱷᱮᱡ ᱢᱮᱱᱟᱜᱼᱟ ᱛᱚ? ᱟᱱᱮᱡᱩᱠᱮᱴᱮᱰ ᱦᱚᱲ ᱴᱷᱮᱡ ᱢᱮᱱᱟᱜᱼᱟ ᱛᱚ? ᱚᱠᱚᱭ ᱟᱱᱮᱡᱩᱠᱮᱴᱮᱰ ᱦᱚᱲ ᱴᱷᱮᱡ ᱦᱚᱸ ᱩᱱᱟᱹᱜ ᱯᱮᱥᱮᱱᱥ ᱫᱚ ᱵᱟᱹᱱᱩᱜᱼᱟ᱾ ᱦᱟᱸᱰᱮ ᱫᱟᱹᱲ ᱢᱮ, ᱱᱟᱸᱰᱮ ᱫᱟᱹᱲ ᱢᱮ, ᱱᱟᱸᱰᱮ ᱯᱩᱭᱥᱟᱹ ᱠᱷᱚᱨᱪᱟᱭ ᱢᱮ, ᱱᱟᱸᱰᱮ ᱯᱩᱭᱥᱟᱹ ᱠᱷᱚᱨᱪᱟᱭ ᱢᱮ, ᱱᱚᱣᱟ ᱠᱚ ᱵᱮᱱᱟᱣ ᱵᱟᱲᱟ ᱛᱮᱜᱮ ᱯᱩᱭᱥᱟᱹ ᱢᱟ ᱪᱟᱞᱟᱜᱼᱟ᱾ ᱟᱪᱪᱷᱟ, ᱚᱱᱟ ᱚᱱᱮ ᱡᱮ ᱡᱟᱦᱟᱱᱟᱜ ᱜᱮ ᱠᱳᱨᱴ ᱯᱮᱯᱟᱨ ᱡᱮ ᱟᱵᱚ ᱵᱚᱱ ᱞᱟᱹᱭᱮᱫ ᱫᱚ, ᱱᱚᱱ ᱡᱩᱰᱤᱥᱤᱭᱟᱞ ᱯᱮᱯᱟᱨ ᱠᱚ, ᱱᱚᱣᱟ ᱠᱚ ᱠᱤᱨᱤᱧ ᱵᱟᱠᱷᱨᱟ ᱯᱩᱭᱥᱟᱹ ᱢᱟ ᱞᱟᱜᱟᱜ ᱠᱟᱱᱟ, 10 ᱴᱟᱠᱟ, 20 ᱴᱟᱠᱟ, ᱚᱱᱟ ᱠᱚ ᱯᱩᱭᱥᱟᱹ ᱥᱚᱨᱠᱟᱨ ᱴᱷᱮᱱ ᱪᱟᱞᱟᱜ ᱠᱟᱱᱟ᱾ ᱢᱮᱱᱫᱚ ᱜᱚᱴᱟ ᱥᱮᱱ ᱛᱮᱜᱮ ᱥᱚᱨᱠᱟᱨ ᱫᱚ ᱵᱤᱡᱽᱱᱮᱥ ᱮ ᱠᱷᱩᱞᱟᱹᱣ ᱠᱟᱜᱼᱟ᱾ ᱤᱧᱟᱹᱜ ᱯᱩᱭᱥᱟᱹ ᱤᱧᱤᱧ ᱫᱚᱦᱚ ᱠᱟᱜᱼᱟ ᱵᱮᱝᱠ ᱨᱮ, ᱚᱱᱟ ᱵᱟᱠᱷᱨᱟ ᱦᱚᱸ ᱱᱟᱣᱟ ᱠᱚ ᱯᱨᱚᱢᱟᱬ ᱫᱚᱨᱠᱟᱨ᱾ ᱤᱱᱟᱹ ᱯᱚᱨᱮ ᱵᱮᱝᱠ ᱠᱷᱚᱡ ᱯᱩᱭᱥᱟᱹᱧ ᱚᱰᱚᱠᱟ, ᱚᱱᱟ ᱠᱚᱧ ᱠᱤᱨᱤᱧ ᱵᱟᱲᱟ ᱞᱮᱠᱷᱟᱱ, ᱚᱱᱟ ᱠᱚᱧ ᱚᱞ ᱵᱟᱲᱟ ᱞᱮᱠᱷᱟᱱ, ᱩᱠᱤᱞ ᱯᱩᱭᱥᱟᱹ ᱮᱢ ᱞᱮᱠᱷᱟᱱ ᱠᱤᱪᱷᱩ ᱜᱟᱱ ᱯᱟᱨᱥᱮᱱᱴᱮᱡᱽ ᱟᱨ ᱵᱟᱝ ᱴᱮᱠᱥ ᱟᱠᱟᱨ ᱛᱮ ᱥᱚᱨᱠᱟᱨ ᱴᱷᱮᱡ ᱠᱤᱪᱷᱩ ᱯᱩᱭᱥᱟᱹ ᱪᱟᱞᱟᱜᱼᱟ᱾ ᱤᱧᱟᱹᱜ ᱯᱩᱭᱥᱟᱹ ᱤᱧ ᱜᱮ ᱵᱟᱹᱧ ᱚᱰᱚᱠ ᱫᱟᱲᱮᱭᱟᱜᱼᱟ᱾ ᱰᱤᱯᱚᱡᱤᱴ ᱡᱚᱠᱷᱟᱜ ᱫᱚ ᱪᱮᱫ ᱦᱚᱸ ᱫᱚᱨᱠᱟᱨ ᱵᱟᱝᱟ, ᱪᱟᱞᱟᱣᱮᱱᱟᱢ, ᱯᱩᱭᱥᱟᱹᱢ ᱮᱢᱟ ᱫᱮᱭᱟ, ᱮᱠᱟᱣᱩᱱᱴ ᱱᱚᱢᱵᱚᱨᱮᱢ ᱮᱢ ᱠᱮᱜᱼᱟ, ᱦᱩᱭᱱᱟ ᱰᱤᱯᱚᱡᱤᱴ᱾ ᱚᱰᱚᱠ ᱵᱟᱠᱷᱨᱟ ᱫᱚ ᱵᱟᱯ ᱨᱮ ᱵᱟᱯ ᱱᱤᱭᱚᱢ, ᱱᱤᱭᱚᱢ ᱠᱟᱹᱱᱩᱱ ᱛᱮ ᱱᱚᱝᱠᱟᱢ ᱪᱷᱟᱸᱫᱟᱜᱼᱟ, ᱚᱸᱰᱮ ᱜᱮᱢ ᱛᱟᱵᱮᱨᱚᱜᱼᱟ, ᱚᱸᱰᱮ ᱜᱮᱢ ᱜᱚᱡ ᱩᱛᱟᱹᱨᱚᱜᱼᱟ᱾ ᱚᱰᱚᱠ ᱵᱟᱢ ᱫᱟᱲᱮᱭᱟᱜᱼᱟ ᱢᱤᱫᱴᱟᱝ ᱯᱩᱭᱥᱟᱹ᱾ ᱡᱩᱫᱤ ᱵᱟᱭ ᱪᱟᱱᱥ ᱡᱟᱦᱟᱸ ᱛᱤᱥ ᱟᱫᱷᱟᱨ ᱢᱤᱥᱢᱮᱪ ᱟᱠᱟᱱᱟ, ᱡᱟᱦᱟᱸ ᱛᱤᱥ ᱠᱟᱹᱴᱩᱵ ᱠᱚ ᱵᱟᱭ ᱠᱟᱹᱢᱤ ᱠᱟᱜᱼᱟᱭ, ᱛᱚᱵᱮ ᱫᱚ ᱪᱟᱵᱟ ᱟᱠᱟᱱ ᱛᱟᱢᱟ ᱯᱩᱭᱥᱟᱹ ᱫᱚ ᱡᱚᱛᱚ᱾ ᱵᱷᱟᱹᱵᱤ ᱛᱟᱵᱚᱱ ᱯᱮ, ᱱᱚᱜᱼᱚᱭ ᱱᱚᱝᱠᱟ ᱥᱤᱥᱴᱮᱢ᱾ ᱛᱚ ᱟᱹᱰᱤ ᱫᱩᱠ ᱨᱮᱱᱟᱜ ᱠᱷᱚᱵᱚᱨ, ᱱᱮᱥᱱᱟᱞ ᱢᱟᱱᱮ ᱱᱚᱣᱟ ᱱᱤᱭᱩᱡᱽ ᱩᱲᱤᱥᱥᱟ ᱡᱟᱠ ᱨᱮ ᱦᱟᱭᱞᱟᱭᱤᱴ ᱮᱱᱟ, ᱤᱱᱰᱤᱭᱟ ᱡᱟᱠ ᱨᱮ ᱦᱟᱭᱞᱟᱭᱤᱴ ᱮᱱᱟ, ᱢᱩᱪᱟᱹᱫ ᱨᱮ ᱟᱢᱮᱨᱤᱠᱟ ᱥᱮᱴᱮᱨ ᱮᱱᱟ᱾ ᱟᱞᱚᱵᱚᱱ ᱵᱷᱟᱹᱵᱤ ᱢᱟ ᱟᱹᱰᱤ ᱵᱚᱱ ᱰᱮᱵᱷᱞᱚᱯ ᱠᱟᱜᱼᱟ, ᱟᱢᱮᱨᱤᱠᱟ ᱫᱷᱟᱹᱵᱤᱡ ᱠᱷᱚᱵᱚᱨ ᱥᱮᱴᱮᱨ ᱮᱱᱟ᱾ ᱩᱱᱠᱩ ᱫᱚ ᱠᱷᱩᱵ ᱱᱟᱪᱟᱨ ᱠᱚ ᱢᱚᱱᱮᱭᱮᱫ ᱠᱟᱱᱟ, ᱵᱟᱯ ᱨᱮ, ᱱᱚᱝᱠᱟ ᱢᱟᱱᱮ ᱚᱞ ᱯᱟᱲᱦᱟᱣ ᱦᱚᱲ ᱜᱮ ᱵᱟᱹᱱᱩᱜ ᱠᱚᱣᱟ᱾ ᱢᱟᱱᱮ ᱢᱤᱫᱴᱟᱝ ᱥᱠᱮᱞᱤᱴᱚᱱ, ᱢᱤᱫᱴᱟᱝ ᱠᱚᱝᱠᱟᱞ ᱥᱟᱵ ᱠᱟᱛᱮᱫ ᱮ ᱪᱟᱞᱟᱣᱮᱱᱟᱭ ᱢᱤᱫᱴᱟᱝ ᱦᱟᱲᱟᱢ ᱵᱮᱝᱠ ᱛᱮ ᱯᱩᱭᱥᱟᱹ ᱩᱴᱷᱟᱹᱣ᱾ ᱛᱤᱱᱟᱹᱜ ᱞᱟᱡᱟᱣ ᱨᱮᱱᱟᱜ ᱠᱟᱛᱷᱟ᱾ ᱟᱨ ᱱᱚᱰᱮ ᱨᱟᱡᱽᱱᱮᱛᱟ ᱵᱚᱱ ᱞᱟᱹᱭᱟ ᱟᱹᱰᱤ ᱜᱟᱱ ᱵᱚᱱ ᱩᱱᱱᱚᱛᱤᱜᱼᱟ, ᱦᱮᱡ, ᱪᱮᱫ ᱦᱚᱸ ᱵᱟᱵᱚᱱ ᱩᱱᱱᱚᱛᱤ ᱠᱟᱜᱼᱟ᱾ ᱟᱞᱚᱯᱮ ᱞᱟᱹᱭ ᱵᱟᱲᱟᱭᱟ, ᱩᱱᱟᱹᱜ ᱮᱲᱮ ᱠᱚᱫᱚ ᱟᱞᱚᱯᱮ ᱞᱟᱹᱭᱟ, ᱟᱹᱰᱤ ᱫᱩᱠᱤᱧ ᱵᱩᱡᱷᱟᱹᱣᱮᱫᱼᱟ᱾ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾